ᱚᱠᱚᱭ ᱭᱟ ᱠᱚᱞ ᱠᱮᱜᱼᱟ? Yes, Inspector Bhokor speaking. Who are you talking? Yes, Bhokor Singh is coming soon. I don't take more time, just 10 minutes. Constable, ᱚᱠᱟᱭᱮᱱᱟᱢ? Yes sir, ᱱᱚᱰᱮ ᱢᱮᱱᱟᱜ ᱞᱤᱧᱟ᱾ ᱛᱮᱦᱮᱧ ᱨᱤᱯᱳᱨᱴ ᱧᱟᱢ ᱟᱠᱟᱱᱟ, ᱵᱩᱨᱩ ᱠᱚᱪᱟ ᱥᱮᱫ ᱨᱮ ᱯᱷᱩᱴᱵᱚᱞ ᱠᱚ ᱠᱷᱮᱞᱟ ᱦᱚᱪᱚᱭᱮᱫᱼᱟ᱾ ᱟᱹᱰᱤ ᱞᱟᱸᱫᱟ ᱨᱮᱭᱟᱜ ᱠᱟᱛᱷᱟ ᱠᱟᱱ ᱫᱚ ᱥᱟᱨ, ᱱᱚᱣᱟ ᱞᱚᱠᱰᱟᱣᱩᱱ ᱨᱮᱦᱚᱸ ᱵᱚᱞ ᱠᱷᱮᱞ ᱦᱩᱭᱩᱜ ᱠᱟᱱᱟ᱾ ᱥᱴᱚᱯ! ᱤᱧ ᱡᱟᱦᱟᱸ ᱠᱟᱛᱷᱟᱧ ᱞᱟᱹᱭᱟ ᱞᱩᱛᱩᱨ ᱯᱮᱨᱮᱡ ᱟᱸᱡᱚᱢ ᱢᱮ, ᱪᱮᱫ ᱢᱚᱡᱟᱠᱮᱢ ᱵᱩᱡᱷᱟᱹᱣ ᱟᱠᱟᱫᱟ? Sorry sir, sorry, sorry, sorry. ᱪᱚᱞᱚ ᱛᱚᱵᱮ ᱥᱟᱨ᱾ ᱟᱫᱚ ᱪᱮᱫ ᱱᱚᱣᱟ ᱰᱨᱮᱥ ᱛᱮᱜᱮᱢ ᱪᱟᱞᱟᱜᱼᱟ ᱥᱮ ᱪᱮᱫ? ᱭᱮᱥ ᱥᱟᱨ, ᱱᱚᱣᱟ ᱜᱮᱛᱚ ᱵᱷᱟᱹᱜᱤ ᱰᱨᱮᱥ ᱢᱟ᱾ ᱟᱹᱞᱤᱧ ᱡᱩᱫᱤ ᱮᱴᱟᱜ ᱰᱨᱮᱥ ᱞᱤᱧ ᱦᱚᱨᱚᱜᱟ ᱥᱮ ᱟᱹᱵᱤᱱ ᱞᱮᱠᱟᱱᱟᱜ, ᱟᱹᱞᱤᱧ ᱧᱮᱞᱛᱮ ᱫᱷᱩᱲᱤ ᱜᱮ ᱠᱚ ᱰᱤᱜᱞᱟᱹᱣᱟ ᱥᱟᱨ᱾ ᱣᱟᱣ, ᱟᱢ ᱫᱚ ᱠᱟᱹᱴᱤᱡ ᱮᱢ ᱮᱠᱥᱴᱨᱟ ᱱᱚᱞᱮᱡᱽ ᱧᱚᱜ ᱜᱮ ᱛᱟᱞᱟᱝᱟ᱾ ᱦᱳᱭ ᱥᱟᱨ, ᱠᱟᱹᱴᱤᱡ ᱟᱹᱵᱤᱱ ᱧᱮᱞ ᱛᱮᱜᱮ ᱞᱤᱧ ᱪᱮᱫ ᱵᱟᱲᱟ ᱟᱠᱟᱫ ᱱᱚᱣᱟ ᱠᱚᱫᱚ᱾ ᱥᱟᱨ, ᱱᱚᱣᱟ ᱡᱟᱹᱯᱩᱫ ᱨᱮ ᱱᱚᱝᱠᱟ ᱫᱟᱞ ᱞᱤᱧ ᱫᱟᱞ ᱠᱚᱣᱟ, ᱱᱚᱝᱠᱟ ᱫᱟᱞ ᱞᱤᱧ ᱫᱟᱞ ᱠᱚᱣᱟ, ᱡᱮᱱᱚ ᱚᱫᱟ ᱦᱚᱲᱢᱚ ᱠᱚᱞᱤᱧ ᱫᱟᱞ ᱨᱚᱦᱚᱲ ᱜᱚᱫ ᱠᱟᱜ ᱛᱟᱠᱚᱣᱟ ᱱᱟᱦᱟᱜ᱾ Are you sure, Chaita? Totally sure, sir. Wow, well done. Thank you, sir. Okay, welcome. ᱥᱟᱨ, ᱱᱚᱣᱟ ᱵᱩᱨᱩ ᱫᱤᱥᱚᱢ ᱦᱚᱲ ᱢᱟ ᱟᱹᱰᱤ ᱚᱡᱚᱵ ᱦᱚᱲ ᱠᱟᱱᱟ ᱠᱚ᱾ ᱦᱚᱲ ᱜᱩᱡᱩᱜ ᱵᱚᱛᱚᱨ ᱛᱮ ᱢᱤᱫ ᱴᱷᱮᱱ ᱡᱟᱨᱣᱟᱜ ᱠᱚ ᱵᱚᱛᱚᱨᱚᱜ ᱠᱟᱱᱟ, ᱢᱮᱱᱠᱷᱟᱱ ᱟᱠᱚ ᱫᱚ ᱦᱚᱲ ᱠᱚ ᱡᱟᱣᱨᱟᱭᱮᱫ ᱠᱚᱣᱟ ᱢᱤᱫ ᱴᱷᱮᱱ᱾ ᱴᱷᱤᱠ ᱜᱮᱭᱟ ᱥᱟᱨ, ᱥᱮᱴᱮᱨ ᱛᱮᱠᱚ ᱥᱮᱴᱮᱨᱚᱜ ᱢᱟ ᱥᱮ ᱱᱟᱜ, ᱫᱮᱠᱷᱟᱣ ᱠᱟᱹᱱᱟᱹᱧ ᱟᱹᱞᱤᱧᱟᱜ ᱯᱟᱣᱟᱨ ᱱᱟᱜ᱾ ᱤᱧᱤᱧ ᱪᱤᱱᱛᱟᱹᱭᱮᱫᱼᱟ, ᱤᱧᱟᱹᱜ ᱡᱤᱵᱚᱱ ᱨᱮᱭᱟᱜ ᱱᱚᱣᱟ ᱜᱮ ᱯᱩᱭᱞᱩ ᱟᱨ ᱢᱩᱪᱟᱹᱫ ᱰᱮᱧᱡᱟᱨ ᱠᱷᱟᱛᱟᱨᱱᱟᱠ ᱠᱮᱥ ᱫᱚ ᱱᱟᱜ ᱯᱟᱞᱮ᱾ ᱱᱚᱝᱠᱟᱱ ᱠᱷᱟᱛᱟᱨᱱᱟᱠ ᱞᱟᱝ ᱟᱨᱮᱥᱴ ᱠᱚᱣᱟ ᱡᱮ ᱡᱤᱵᱚᱱ ᱥᱟᱨᱟ ᱡᱮᱞ ᱨᱮ ᱛᱟᱦᱮᱸ ᱠᱟᱛᱮ ᱫᱟᱹᱞ ᱫᱟᱠᱟ ᱡᱚᱢ ᱛᱮᱜᱮ ᱠᱚ ᱦᱟᱲᱟᱢ ᱪᱟᱵᱟ ᱜᱚᱫᱚᱜ ᱢᱟ᱾ ᱥᱤᱭᱳᱨ ᱥᱟᱨ, ᱟᱹᱵᱤᱱ ᱡᱩᱫᱤ ᱟᱹᱞᱤᱧ ᱥᱩᱨ ᱵᱤᱱ ᱛᱟᱦᱮᱱᱟ ᱥᱮ, ᱟᱹᱞᱤᱧᱟᱜ ᱠᱚᱲᱟᱢ ᱢᱟ ᱫᱟᱹᱨᱭᱟᱹ ᱜᱮᱞᱤᱧ ᱵᱩᱡᱷᱟᱹᱣ ᱜᱚᱫᱟ᱾ ᱥᱟᱨ, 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 ᱦᱟᱱᱠᱩ ᱠᱚ ᱵᱤᱱ ᱥᱟᱨ, ᱱᱟᱜ ᱠᱚ ᱱᱚᱰᱮ, ᱱᱟᱜ ᱠᱚ ᱥᱟᱨ᱾ ᱟᱨ ᱱᱩᱠᱩ ᱯᱩᱨᱟᱹ ᱜᱮ, ᱱᱩᱠᱩ ᱩᱛᱟᱹᱨ ᱜᱮ᱾ ᱥᱟᱨ, ᱤᱢᱤᱰᱤᱭᱮᱴᱞᱤ ᱛᱤᱸᱜᱩᱭ ᱵᱤᱱ, ᱟᱞᱟᱝ ᱧᱮᱞ ᱛᱮᱠᱚ ᱫᱟᱹᱲᱮᱜᱼᱟ᱾ ᱳᱠᱮ, ᱨᱤᱞᱟᱠᱥ, ᱛᱤᱸᱜᱩ ᱩᱛᱟᱹᱨ ᱠᱮᱜᱼᱟᱹᱧ᱾ ᱵᱮᱨᱮᱫ ᱢᱮ ᱥᱟᱞᱮ, ᱚᱠᱟᱛᱮᱢ ᱫᱟᱹᱲᱮᱫ ᱛᱟᱦᱮᱱ? ᱥᱟᱞᱟ ᱪᱟᱢᱴᱩ, ᱚᱠᱟᱛᱮᱢ ᱦᱮᱡ ᱟᱠᱟᱱᱟ ᱱᱚᱰᱮ ᱫᱚ, ᱦᱮᱸ? ᱥᱟᱨ, ᱥᱟᱨ, ᱦᱟᱧ ᱵᱤᱱ ᱥᱟᱨ, ᱦᱟᱹᱥᱩᱧ ᱠᱟᱱᱟ ᱥᱟᱨ᱾ ᱥᱟᱲᱟ ᱜᱩᱡᱩᱜ ᱫᱚ ᱵᱟᱢ ᱵᱚᱛᱚᱨᱚᱜ ᱠᱟᱱᱟ, ᱥᱟᱵ ᱠᱷᱟᱱ ᱫᱚ ᱦᱟᱹᱥᱩᱭᱮᱫ ᱢᱮᱭᱟ᱾ ᱞᱟᱹᱭ ᱢᱮ, ᱚᱠᱟᱛᱮᱢ ᱦᱮᱡ ᱟᱠᱟᱱᱟ, ᱞᱟᱹᱭ ᱢᱮ᱾ ᱥᱟᱨ, ᱢᱟᱲᱟᱝ ᱦᱟᱧ ᱵᱤᱱ, ᱟᱫᱚᱧ ᱞᱟᱹᱭᱟᱵᱤᱱᱟ᱾ ᱯᱟᱞᱮᱢ ᱫᱟᱹᱲᱟ? ᱵᱟᱝᱟ ᱥᱟᱨ, ᱥᱟᱹᱨᱤ ᱠᱟᱛᱷᱟᱧ ᱞᱟᱹᱭᱟ, ᱟᱹᱵᱤᱱᱟᱜ ᱛᱤᱧ ᱥᱟᱵᱮᱜᱼᱟ ᱵᱚᱨᱚᱝ, ᱟᱲᱟᱜ ᱤᱧ ᱵᱤᱱ ᱢᱟᱲᱟᱝ᱾ ᱢᱟ ᱛᱚᱵᱮ ᱱᱤᱛᱚᱜ ᱞᱟᱹᱭ ᱢᱮ, ᱚᱠᱟᱛᱮᱢ ᱦᱮᱡ ᱟᱠᱟᱱᱟ? ᱪᱮᱫ ᱮᱢ ᱞᱟᱸᱫᱟᱭᱮᱫᱼᱟ? ᱪᱮᱫ ᱥᱟᱨ ᱥᱟᱢᱟᱝ ᱨᱮᱢ ᱞᱟᱸᱫᱟᱭᱮᱫᱼᱟ? ᱟᱢ ᱫᱚ ᱤᱱᱠᱟᱹ ᱢᱟᱢᱞᱤ ᱦᱚᱲ ᱢᱟᱢ ᱵᱟᱝ ᱠᱟᱱᱟ᱾ ᱫᱚᱦᱲᱟ ᱞᱟᱝ ᱮᱢ ᱠᱟᱜ ᱠᱟᱱ ᱛᱟᱢᱟ᱾ ᱵᱟᱝᱟ ᱥᱟᱨ, ᱤᱧ ᱢᱟ ᱱᱚᱛᱮ ᱴᱟᱺᱰᱤ ᱡᱚᱢ ᱤᱧ ᱦᱮᱡ ᱞᱮᱱ ᱛᱟᱦᱮᱸᱫ᱾ ᱪᱮᱫ ᱮᱢ ᱞᱟᱹᱭ ᱠᱮᱫᱼᱟ ᱥᱟᱞᱟ ᱪᱟᱢᱴᱩ? ᱥᱩᱴ ᱵᱩᱴ ᱟᱛᱮ ᱴᱟᱺᱰᱤ ᱡᱚᱝ ᱮᱢ ᱦᱮᱡ ᱟᱠᱟᱱᱟ ᱱᱚᱰᱮ? Constable, arrest him. ᱵᱟᱝᱟ ᱥᱟᱨ, ᱱᱤᱛ ᱫᱚ ᱥᱟᱹᱨᱤ ᱥᱟᱹᱨᱤᱧ ᱞᱟᱹᱭ ᱩᱛᱟᱹᱨᱮᱜᱼᱟ ᱥᱟᱨ᱾ ᱞᱟᱹᱭ ᱦᱚᱫ ᱢᱮ ᱵᱚᱨᱡᱟᱛ᱾ ᱥᱟᱨ, ᱤᱧ ᱫᱚ ᱱᱚᱰᱮ ᱵᱚᱞ ᱠᱷᱮᱞ ᱧᱮᱞ ᱤᱧ ᱦᱮᱡ ᱞᱮᱱ ᱛᱟᱦᱮᱸᱱ ᱥᱟᱨ᱾ ᱤᱠᱟᱹ ᱠᱟᱹᱧ ᱵᱤᱱ ᱥᱟᱨ, ᱟᱲᱟᱜ ᱠᱟᱹᱧ ᱵᱤᱱ᱾ ᱱᱤᱛᱚᱜ ᱫᱚ ᱟᱲᱟᱜ ᱯᱷᱟᱲᱟᱜ ᱠᱚᱫᱚ ᱵᱟᱝ᱾ ᱩᱱᱟᱹᱝ ᱫᱤᱱ ᱠᱷᱚᱱ ᱞᱮ ᱞᱟᱹᱭ ᱟᱠᱟᱫᱼᱟ ᱦᱚᱲ ᱡᱟᱨᱣᱟᱜ ᱵᱟᱝᱟ, ᱱᱚᱣᱟ ᱵᱷᱟᱭᱨᱟᱥ ᱛᱮ ᱦᱚᱲ ᱠᱚ ᱜᱚᱡ ᱠᱟᱱᱟ, ᱟᱯᱮ ᱫᱚ ᱠᱟᱛᱷᱟ ᱜᱮ ᱵᱟᱯᱮ ᱵᱩᱡᱷᱟᱹᱣᱟ᱾ ᱪᱚᱞᱚ ᱟᱢ ᱚᱲᱟᱜ ᱢᱟᱲᱟᱝ ᱪᱟᱞᱟᱣ ᱞᱮᱱ ᱢᱮ, ᱛᱚᱵᱮᱢ ᱵᱩᱡᱷᱟᱹᱣ ᱫᱟᱲᱮᱭᱟᱜᱼᱟ᱾ ᱠᱚᱱᱥᱴᱮᱵᱚᱞ, ᱥᱟᱵ ᱩᱛᱟᱹᱨᱮ ᱵᱤᱱ᱾